ᱡᱚᱦᱟᱨ ᱜᱮ, ᱤᱧ ᱢᱚᱝᱜᱚᱞ ᱴᱩᱰᱩ ᱟᱨ ᱟᱯᱮ ᱥᱟᱱᱟᱢ ᱠᱚᱣᱟᱜ ᱢᱟᱨᱟᱝ ᱵᱩᱨᱩ ᱡᱟᱦᱮᱨ ᱟᱭᱳ ᱭᱩᱴᱤᱭᱩᱵ ᱪᱮᱱᱮᱞ ᱨᱮ ᱥᱟᱹᱜᱩᱱ ᱫᱟᱨᱟᱢ ᱢᱮᱱᱟᱜᱼᱟ᱾ ᱛᱮᱦᱮᱧ ᱱᱚᱰᱮ ᱦᱮᱡ ᱟᱠᱟᱱᱟ ᱵᱟᱵᱚᱭᱫᱟ ᱟᱹᱛᱩ ᱟᱨ ᱱᱚᱣᱟ ᱫᱚ ᱢᱤᱫᱴᱟᱝ, ᱟᱨ ᱱᱚᱣᱟ ᱡᱷᱟᱲᱠᱷᱚᱸᱰ ᱯᱚᱱᱚᱛ ᱨᱮ ᱫᱷᱟᱞᱵᱷᱩᱢᱜᱚᱲ ᱯᱨᱚᱠᱷᱚᱸᱰ ᱢᱤᱫᱴᱟᱝ ᱫᱟᱢᱯᱟᱲᱟ ᱠᱷᱮᱛᱨᱚ ᱨᱮᱱᱟᱜ ᱢᱤᱫᱴᱟᱝ ᱧᱩᱛᱩᱢᱟᱱᱤᱡ ᱟᱹᱛᱩ ᱠᱟᱱᱟ᱾ ᱟᱨ ᱡᱟᱦᱟᱸ ᱨᱮ ᱢᱤᱫᱴᱟᱝ ᱢᱟᱪᱮᱫ ᱜᱚᱢᱠᱮ ᱥᱮᱫᱟᱭ ᱠᱷᱚᱱᱟᱜ ᱡᱚᱯᱲᱟᱣ ᱢᱮᱱᱟᱭᱟ ᱱᱚᱣᱟ ᱚᱞᱪᱤᱠᱤ ᱵᱟᱵᱚᱫ ᱛᱮ᱾ ᱟᱨ ᱴᱷᱤᱠᱟᱹᱭᱟᱵᱚᱱ ᱡᱮ ᱵᱟᱝᱟ ᱱᱤᱛᱚᱜ ᱯᱩᱨᱟᱹ ᱫᱤᱥᱚᱢ ᱨᱮ ᱪᱟᱨᱪᱟ ᱢᱮᱱᱟᱜᱼᱟ ᱡᱮ ᱵᱟᱝᱟ ᱚᱞᱪᱤᱠᱤ ᱡᱟᱦᱟᱸ ᱟᱵᱚ ᱦᱮᱢᱚᱱᱛ ᱥᱚᱨᱠᱟᱨ ᱡᱟᱦᱟᱸ ᱟᱡ ᱯᱨᱚᱠᱟᱥᱚᱱ ᱞᱮᱫ ᱛᱟᱦᱮᱸᱫ ᱥᱟᱱᱛᱟᱞᱤ ᱥᱠᱨᱤᱯᱴ, ᱡᱟᱦᱟᱸ ᱚᱞᱪᱤᱠᱤ ᱛᱮ ᱥᱠᱨᱤᱯᱴ ᱞᱟᱜ, ᱡᱟᱦᱟᱸ ᱜᱩᱨᱩ ᱜᱚᱢᱠᱮ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱡᱟᱦᱟᱸ ᱟᱡ ᱛᱚᱯᱚᱥᱭᱟ ᱠᱟᱛᱮ ᱵᱮᱱᱟᱣ ᱞᱮᱫ ᱛᱟᱦᱮᱸᱫ᱾ ᱛᱚ ᱚᱱᱟ ᱞᱟᱹᱜᱤᱫ ᱛᱮ ᱛᱮᱦᱮᱧ ᱱᱚᱰᱮ ᱥᱟᱯᱲᱟᱣ ᱟᱠᱟᱱᱟ ᱟᱨ ᱨᱮᱞᱤ, ᱟᱨ ᱡᱟᱦᱟᱸ ᱫᱚ ᱱᱚᱣᱟ ᱨᱮᱱᱟᱜ ᱢᱤᱫᱴᱟᱝ ᱦᱩᱭᱩᱜ ᱠᱟᱱᱟ ᱡᱮᱢᱚᱱ ᱥᱟᱱᱛᱟᱞ ᱯᱟᱨᱜᱟᱱᱟ ᱨᱮ ᱡᱮᱢᱚᱱ ᱥᱴᱩᱰᱮᱱᱴ ᱤᱭᱩᱱᱤᱭᱚᱱ ᱠᱚ ᱞᱟᱹᱭᱮᱜᱼᱟ ᱡᱮ ᱵᱟᱝᱟ ᱱᱚᱣᱟ ᱚᱞᱪᱤᱠᱤ ᱢᱤᱫᱴᱟᱝ ᱡᱟᱦᱟᱸ ᱱᱟᱭᱟ ᱥᱤᱠᱠᱷᱟ ᱱᱤᱛᱤ ᱨᱮ ᱡᱟᱦᱟᱸ ᱟᱵᱚ ᱠᱚ ᱯᱟᱲᱦᱟᱣ ᱦᱚᱪᱚᱭᱮᱫ ᱵᱚᱱᱟ, ᱱᱚᱣᱟ ᱟᱵᱚ ᱠᱚ ᱞᱟᱹᱜᱤᱫ ᱢᱤᱫᱴᱟᱝ ᱟᱹᱰᱤ ᱵᱷᱤᱱᱟᱹ ᱦᱩᱭᱩᱜ ᱠᱟᱱᱟ, ᱡᱚᱵᱠᱤ ᱟᱵᱚ ᱥᱟᱱᱛᱟᱲ ᱦᱚᱲ ᱜᱮ ᱱᱚᱝᱠᱟ ᱠᱚ ᱨᱚᱲᱮᱜᱼᱟ᱾ ᱫᱤᱠᱩ ᱯᱮᱲᱟ ᱡᱟᱹᱱᱩᱢ ᱡᱟᱱᱴᱤ᱾ ᱫᱤᱠᱩ ᱯᱮᱲᱟ ᱡᱟᱹᱱᱩᱢ ᱡᱟᱱᱴᱤ᱾ ᱛᱚ ᱱᱚᱣᱟ ᱠᱚ ᱟᱵᱚ ᱢᱤᱫᱴᱟᱝ ᱥᱟᱸᱫᱮᱥ ᱵᱚᱱ ᱮᱢᱟ ᱠᱚᱣᱟ ᱡᱮ ᱵᱟᱝᱟ ᱟᱵᱚ ᱱᱚᱣᱟ ᱥᱟᱱᱛᱟᱲ ᱦᱚᱲ ᱡᱩᱫᱤ ᱟᱵᱚ ᱱᱚᱣᱟ ᱚᱞᱪᱤᱠᱤ ᱵᱟᱵᱚᱱ ᱪᱮᱫᱟ, ᱮᱱᱠᱷᱟᱱ ᱪᱤᱠᱟᱹᱛᱮ ᱟᱵᱚ ᱱᱚᱣᱟ ᱚᱞᱪᱤᱠᱤ ᱵᱚᱱ ᱦᱟᱨᱟ ᱵᱩᱨᱩ ᱫᱟᱲᱮᱭᱟᱜᱼᱟ? ᱢᱤᱫ ᱦᱚᱲ ᱛᱮ ᱛᱟᱲᱟᱢ ᱟᱵᱚᱱ᱾ ᱢᱤᱫ ᱦᱚᱲ ᱛᱮ ᱛᱟᱲᱟᱢ ᱟᱵᱚᱱ᱾ ᱟᱹᱭᱩᱨ ᱯᱤᱪᱷᱩ ᱵᱟᱵᱚᱱ ᱦᱤᱲᱤᱧ᱾ ᱛᱚ ᱢᱟᱪᱮᱫ ᱜᱚᱢᱠᱮ ᱴᱷᱮᱱ ᱵᱚᱱ ᱵᱟᱲᱟᱭ ᱧᱟᱢᱟ ᱡᱮ ᱵᱟᱝᱟ ᱱᱚᱣᱟ ᱯᱨᱳᱜᱨᱟᱢ ᱟᱹᱵᱤᱱ ᱪᱮᱫ ᱞᱮᱠᱟ ᱵᱤᱱ ᱥᱟᱯᱲᱟᱣ ᱟᱠᱟᱫ ᱢᱮᱱᱛᱮ᱾ ᱢᱟᱪᱮᱫ ᱜᱚᱢᱠᱮ, ᱢᱟᱥᱮ ᱟᱹᱵᱤᱱ ᱱᱚᱣᱟ ᱯᱨᱳᱜᱨᱟᱢ ᱵᱟᱨᱮᱛᱮ ᱠᱟᱹᱴᱤᱡ ᱩᱯᱨᱩᱢ ᱵᱤᱱ ᱞᱟᱹᱭ ᱥᱚᱫᱚᱨᱟ ᱛᱮᱦᱮᱧᱟᱜ᱾ ᱱᱤᱭᱟᱹ 2023 ᱨᱮᱱᱟᱜ ᱡᱟᱦᱟᱸ ᱜᱩᱨᱩ ᱜᱚᱢᱠᱮᱭᱟᱜ ᱡᱟᱦᱟᱸ ᱡᱟᱱᱟᱢ ᱢᱟᱦᱟ, ᱵᱟᱹᱭᱥᱟᱹᱠᱷ ᱠᱩᱱᱟᱹᱢᱤ, ᱟᱹᱰᱤ ᱨᱟᱹᱥᱠᱟᱹ ᱥᱮᱞᱮᱫ ᱱᱟᱦᱟᱜ ᱱᱚᱰᱮ ᱡᱟᱣ ᱠᱷᱚᱱᱟᱜ ᱜᱮ ᱡᱟᱦᱟᱸ ᱛᱤᱱ ᱫᱤᱱ ᱠᱷᱚᱱᱟᱜ ᱟᱹᱞᱤᱧ ᱞᱤᱧ ᱠᱟᱹᱢᱤ ᱠᱟᱱᱟ, 1996 ᱥᱟᱞᱮ ᱥᱮᱫ ᱠᱷᱚᱱᱟᱜ ᱞᱤᱧ ᱠᱟᱹᱢᱤ ᱠᱟᱱᱟ, ᱮᱥᱮᱠᱟ ᱠᱷᱚᱱᱟᱜ ᱢᱟᱲᱟᱝ ᱨᱮᱞᱤᱧ ᱠᱟᱹᱢᱤ ᱠᱟᱱᱟ᱾ ᱟᱪᱪᱷᱟ, ᱟᱪᱪᱷᱟ᱾ ᱦᱳᱭ, ᱤᱱᱟᱹ ᱯᱚᱨᱮ ᱦᱟᱸᱰᱮ ᱱᱟᱰᱮ ᱞᱤᱧ ᱠᱟᱹᱢᱤ ᱠᱟᱫᱟ᱾ ᱟᱨ ᱱᱤᱛᱚᱜ ᱫᱚ ᱴᱟᱴᱟ ᱥᱴᱤᱞ ᱯᱷᱟᱣᱩᱱᱰᱮᱥᱚᱱ ᱠᱷᱚᱱᱟᱜ ᱡᱟᱦᱟᱸ TCS, TCS tribal culture society ᱠᱷᱚᱱᱟᱜ ᱡᱟᱦᱟᱸ ᱪᱟᱞᱟᱜ ᱠᱟᱱᱟ, ᱱᱚᱣᱟ 2012 ᱥᱟᱞᱮ ᱠᱷᱚᱱᱟᱜ ᱞᱤᱧ ᱠᱟᱹᱢᱤ ᱠᱟᱱᱟ ᱟᱨ ᱞᱮᱛᱟᱲ ᱜᱮ ᱢᱮᱱᱟᱜ ᱟᱠᱟᱫ ᱞᱤᱧᱟ᱾ ᱟᱪᱪᱷᱟ᱾ ᱱᱤᱭᱟᱹ ᱫᱷᱟᱣ ᱡᱟᱦᱟᱸ ᱱᱚᱣᱟ ᱜᱩᱨᱩ ᱜᱚᱢᱠᱮᱭᱟᱜ ᱡᱟᱱᱟᱢ ᱢᱟᱦᱟ ᱱᱟᱦᱟᱜ ᱵᱟᱹᱭᱥᱟᱹᱠᱷ ᱠᱩᱱᱟᱹᱢᱤ ᱞᱮ ᱢᱟᱱᱟᱣ ᱞᱟᱹᱜᱤᱫ, ᱟᱹᱰᱤ ᱡᱟᱸᱠ ᱡᱚᱢᱚᱠ ᱞᱮ ᱢᱟᱱᱟᱣ ᱞᱟᱹᱜᱤᱫᱼᱟ᱾ ᱛᱮᱦᱮᱧ ᱫᱚ ᱱᱩᱠᱩ ᱯᱟᱹᱴᱷᱩᱣᱟᱹ ᱠᱚ ᱞᱤᱧ ᱨᱮᱞᱤ ᱦᱚᱪᱚᱭᱮᱫ ᱠᱚᱣᱟ, ᱫᱤᱥᱚᱢ ᱦᱚᱲ ᱞᱤᱧ ᱩᱫᱩᱜ ᱟᱠᱚ ᱞᱟᱹᱜᱤᱫ ᱡᱮ ᱪᱮᱫ ᱠᱟᱱᱟ ᱚᱞ ᱪᱤᱠᱤ ᱟᱨ ᱪᱮᱫ ᱠᱟᱱᱟ ᱟᱵᱚᱣᱟᱜ ᱯᱟᱹᱨᱥᱤ᱾ ᱟᱵᱚᱣᱟᱜ ᱯᱟᱹᱨᱥᱤ᱾ ᱚᱞ ᱢᱟᱲᱟᱝ ᱥᱮᱬᱟᱭ ᱛᱟᱢ᱾ ᱯᱟᱹᱨᱥᱤ ᱥᱮᱬᱟ ᱢᱮᱱᱮᱫ ᱠᱷᱟᱱ᱾ ᱚᱞ ᱢᱟᱲᱟᱝ ᱥᱮᱬᱟᱭ ᱛᱟᱢ᱾ ᱚᱞ ᱪᱤᱠᱤ ᱡᱤᱭᱟᱹᱲ ᱛᱟᱦᱮᱱ ᱢᱟ᱾ ᱡᱤᱭᱟᱹᱲ ᱛᱟᱦᱮᱱ ᱢᱟ, ᱡᱤᱭᱟᱹᱲ ᱛᱟᱦᱮᱱ ᱢᱟ᱾ ᱚᱞ ᱪᱤᱠᱤ ᱡᱤᱭᱟᱹᱲ ᱛᱟᱦᱮᱱ ᱢᱟ᱾ ᱡᱤᱭᱟᱹᱲ ᱛᱟᱦᱮᱱ ᱢᱟ, ᱡᱤᱭᱟᱹᱲ ᱛᱟᱦᱮᱱ ᱢᱟ᱾ ᱚᱞ ᱪᱤᱠᱤ ᱡᱤᱭᱟᱹᱲ ᱛᱟᱦᱮᱱ ᱢᱟ᱾ ᱡᱤᱭᱟᱹᱲ ᱛᱟᱦᱮᱱ ᱢᱟ, ᱡᱤᱭᱟᱹᱲ ᱛᱟᱦᱮᱱ ᱢᱟ᱾ ᱚᱠᱚᱭ ᱦᱚᱸ ᱵᱟᱝ ᱠᱚ ᱵᱟᱲᱟᱭᱟ᱾ ᱟᱹᱛᱩ ᱚᱲᱟᱜ ᱨᱮᱱ ᱦᱚᱲ ᱜᱩᱨᱩ ᱜᱚᱢᱠᱮ ᱚᱠᱚᱭ ᱠᱟᱱᱟᱭ ᱵᱟᱝ ᱠᱚ ᱵᱟᱲᱟᱭᱟ, ᱚᱞ ᱪᱤᱠᱤ ᱪᱮᱫ ᱠᱟᱱᱟ ᱵᱟᱝ ᱠᱚ ᱵᱟᱲᱟᱭᱟ, ᱡᱟᱹᱛᱤ ᱥᱟᱶᱛᱟ ᱪᱮᱫ ᱠᱟᱱᱟ ᱵᱟᱝ ᱠᱚ ᱵᱟᱲᱟᱭᱟ, ᱥᱟᱱᱛᱟᱲ ᱡᱟᱹᱛᱤ ᱚᱠᱚᱭ ᱠᱟᱱᱟ ᱵᱟᱝ ᱠᱚ ᱵᱟᱲᱟᱭᱟ, ᱱᱤᱡᱮ ᱦᱚᱸ ᱵᱟᱝ ᱠᱚ ᱵᱟᱲᱟᱭᱟ ᱟᱡᱟᱜ ᱚᱠᱟ ᱡᱟᱹᱛᱤ ᱠᱟᱱᱟ᱾ ᱡᱤᱛᱠᱟᱹᱨ, ᱡᱤᱛᱠᱟᱹᱨ, ᱡᱤᱛᱠᱟᱹᱨ᱾ ᱡᱤᱛᱠᱟᱹᱨ, ᱡᱤᱛᱠᱟᱹᱨ, ᱡᱤᱛᱠᱟᱹᱨ᱾ ᱛᱚ, ᱱᱚᱜᱼᱚ ᱱᱚᱝᱠᱟ ᱢᱩᱨᱩᱠ ᱢᱮᱱᱟᱜ ᱵᱚᱱᱟ᱾ ᱦᱮᱸ, ᱱᱚᱜᱼᱚ ᱱᱚᱝᱠᱟᱛᱮ ᱡᱩᱫᱤ ᱟᱵᱚᱣᱟᱜ ᱦᱚᱠ ᱟᱹᱭᱫᱟᱹᱨ ᱫᱚ ᱵᱟᱵᱚᱱ ᱦᱟᱢᱮᱴ ᱫᱟᱲᱮᱭᱟᱜ ᱠᱟᱱᱟ᱾ ᱟᱪᱪᱷᱟ᱾ ᱟᱫᱚ ᱚᱱᱟ ᱤᱫᱤ ᱠᱟᱛᱮ ᱱᱤᱛᱚᱜ ᱫᱤᱥᱚᱢ ᱨᱮ ᱡᱟᱦᱟᱸ ᱦᱩᱞᱟᱹ ᱪᱟᱢᱠᱟ ᱯᱩᱨᱟᱹ ᱵᱷᱟᱨᱚᱛ ᱫᱤᱥᱚᱢ ᱨᱮ ᱪᱟᱞᱟᱜ ᱠᱟᱱᱟ ᱚᱞᱪᱤᱠᱤ ᱠᱷᱟᱹᱛᱤᱨ ᱛᱮ, ᱦᱮᱸ, ᱜᱚᱵᱷᱢᱮᱱᱴ ᱨᱮ ᱦᱮᱢᱚᱱᱛ ᱥᱚᱨᱠᱟᱨ ᱡᱟᱦᱟᱸ ᱱᱟᱜ ᱞᱟᱹᱜᱩᱭ ᱞᱟᱹᱜᱤᱫ ᱟᱸᱫᱮ ᱮᱢ ᱟᱠᱟᱫ ᱟᱭ ᱡᱮ ᱱᱚᱣᱟ ᱚᱞᱪᱤᱠᱤ ᱛᱮᱜᱮ ᱥᱠᱩᱞ ᱠᱚᱞᱮᱡᱽ ᱨᱮ ᱯᱟᱲᱦᱟᱣ ᱦᱩᱭᱩᱜᱼᱟ᱾ ᱱᱚᱣᱟ ᱨᱮ ᱠᱤᱪᱷᱩ ᱦᱚᱲ ᱫᱚᱠᱚ ᱵᱤᱨᱳᱫᱷᱮᱜᱼᱟ᱾ ᱦᱮᱸ, ᱦᱩᱲᱩ ᱨᱮ ᱯᱮᱴᱮᱡ ᱫᱚ ᱛᱟᱦᱮᱱ ᱜᱮᱭᱟ᱾ ᱟᱫᱚ ᱜᱩᱨᱩ ᱜᱚᱢᱠᱮᱭᱟᱜ ᱡᱟᱦᱟᱸ 225 ᱨᱮᱭᱟᱜ ᱡᱟᱦᱟᱸ ᱢᱤᱥᱚᱱ, ᱦᱮᱸ, 1925 ᱨᱮ ᱡᱟᱦᱟᱸᱭ ᱛᱮᱭᱟᱨ ᱞᱮᱫ ᱛᱟᱦᱮᱸ ᱠᱟᱱᱟ ᱚᱞᱪᱤᱠᱤ, ᱱᱤᱛᱚᱜ 100 ᱥᱮᱨᱢᱟ ᱯᱩᱨᱩᱜ ᱞᱟᱹᱜᱤᱫᱚᱜ ᱠᱟᱱᱟ᱾ 100 ᱥᱮᱨᱢᱟ ᱛᱮ ᱛᱤᱱᱟᱹᱜ ᱵᱚᱱ ᱥᱤᱠᱷᱱᱟᱹᱛ ᱟᱠᱟᱱᱟ? ᱛᱤᱱᱟᱹᱜ ᱵᱚᱱ ᱥᱤᱠᱷᱱᱟᱹᱛ ᱟᱠᱟᱱᱟ? ᱦᱮᱸ᱾ ᱚᱱᱟ ᱵᱚᱱ ᱫᱮᱠᱷᱟᱣᱟ᱾ ᱚᱱᱟ ᱵᱚᱱ ᱫᱮᱠᱷᱟᱣᱟ᱾ ᱟᱨ ᱛᱚᱵᱮᱭᱮᱱᱟ ᱛᱚ ᱟᱵᱚᱣᱟᱜ ᱚᱠᱚᱭ ᱧᱮᱞᱟᱭ? ᱜᱩᱨᱩ ᱜᱚᱢᱠᱮ ᱡᱟᱦᱟᱸᱭ ᱨᱚᱲ ᱞᱮᱜᱼᱟ, ᱟᱢᱟᱜ ᱡᱟᱹᱛᱤ ᱞᱟᱹᱜᱤᱫ, ᱟᱢᱟᱜ ᱫᱷᱚᱨᱚᱢ ᱞᱟᱹᱜᱤᱫ, ᱡᱟᱦᱟᱸᱭ ᱫᱚ ᱵᱟᱭ ᱧᱮᱞᱟ, ᱟᱢ ᱜᱮ ᱧᱮᱞ ᱢᱮ᱾ ᱟᱢᱟᱜ ᱚᱲᱟᱜ ᱞᱟᱹᱜᱤᱫ, ᱟᱢᱟᱜ ᱫᱩᱣᱟᱹᱨ ᱞᱟᱹᱜᱤᱫ, ᱡᱟᱦᱟᱸᱭ ᱫᱚ ᱵᱟᱭ ᱧᱮᱞᱟ, ᱟᱢ ᱜᱮ ᱧᱮᱞ ᱢᱮ᱾ ᱱᱚᱜᱼᱚ ᱱᱚᱝᱠᱟᱱ ᱠᱟᱛᱷᱟ ᱠᱚ, ᱟᱹᱰᱤ ᱫᱟᱢ ᱫᱟᱢ ᱠᱟᱛᱷᱟ ᱠᱚᱭ ᱨᱚᱲ ᱠᱟᱫᱟ᱾ ᱱᱚᱣᱟ ᱥᱮᱫᱟᱭ ᱠᱷᱚᱱᱟᱜ ᱟᱹᱞᱤᱧ ᱫᱚ ᱡᱟᱱᱟᱢ ᱛᱚᱨᱟ ᱠᱷᱚᱱᱟᱜ ᱜᱮ ᱚᱞᱪᱤᱠᱤ ᱜᱮ ᱵᱟᱝ ᱫᱚ ᱟᱹᱞᱤᱧᱟᱜ ᱦᱚᱲᱢᱚ ᱨᱮ ᱛᱟᱦᱮᱸ ᱠᱟᱱᱟ᱾ ᱜᱩᱨᱩ ᱜᱚᱢᱠᱮ ᱜᱮ ᱫᱟᱭᱟ ᱛᱮᱜᱮ ᱞᱤᱧ ᱡᱟᱱᱟᱢ ᱟᱠᱟᱱᱟ᱾ ᱱᱤᱛ ᱫᱷᱟᱹᱨᱤᱡ ᱞᱤᱧ ᱠᱟᱹᱢᱤ ᱠᱟᱱᱟ ᱟᱨ ᱡᱤᱵᱚᱱ ᱵᱷᱳᱨ ᱞᱤᱧ ᱠᱟᱹᱢᱤᱭᱟ, ᱜᱩᱡᱩᱜ ᱫᱷᱟᱹᱨᱤᱡ ᱞᱤᱧ ᱠᱟᱹᱢᱤᱭᱟ᱾ ᱟᱫᱚ ᱱᱚᱜᱼᱚ ᱱᱚᱝᱠᱟ ᱱᱟᱦᱟᱜ ᱫᱤᱥᱚᱢ ᱦᱚᱲ ᱧᱮᱧᱮᱞᱤᱭᱟᱹ ᱠᱚ ᱟᱯᱮ ᱴᱷᱮᱱ ᱟᱨᱫᱟᱥ ᱡᱮ ᱚᱞᱪᱤᱠᱤ ᱫᱚ ᱟᱵᱚᱣᱟᱜ ᱠᱟᱱᱟ, ᱱᱚᱣᱟ ᱵᱚ ᱦᱟᱨᱟ ᱵᱩᱨᱩᱭᱟ᱾ ᱫᱤᱥᱚᱢ ᱥᱚᱨᱠᱟᱨ ᱦᱚᱸᱭ ᱢᱟᱱᱚᱛ ᱟᱠᱟᱫ ᱛᱟᱵᱚᱱᱟ, ᱡᱮᱛᱮᱭᱟᱜ ᱵᱚ ᱢᱟᱱᱚᱛᱮᱜᱼᱟ, ᱟᱵᱚ ᱜᱮ ᱵᱟᱵᱚ ᱢᱟᱱᱚᱛᱮᱜᱼᱟ᱾ ᱦᱮᱸ, ᱟᱵᱚ ᱜᱮ ᱵᱟᱵᱚ ᱯᱚᱴᱟᱜ ᱠᱟᱱᱟ᱾ ᱟᱨ ᱪᱤᱠᱟᱹᱛᱮ ᱫᱤᱥᱚᱢ ᱫᱚᱵᱚ ᱥᱩᱥᱟᱹᱨᱟ, ᱪᱤᱠᱟᱹᱛᱮ ᱟᱵᱚᱣᱟᱜ ᱚᱞ ᱯᱟᱹᱨᱥᱤ ᱦᱟᱨᱟ ᱵᱩᱨᱩᱜᱼᱟ, ᱪᱤᱠᱟᱹᱛᱮ ᱦᱟᱯᱮᱱ ᱫᱤᱱ ᱨᱮᱱ ᱜᱟᱬᱟ ᱡᱟᱦᱟᱸᱭ ᱩᱱᱠᱩ ᱦᱚᱨ ᱰᱟᱦᱟᱨ ᱵᱚᱱ ᱢᱟᱨᱥᱟᱞ ᱦᱚᱴᱚ ᱟᱠᱚᱣᱟ, ᱱᱚᱜᱼᱚ ᱱᱚᱣᱟ ᱠᱟᱹᱢᱤ ᱦᱚᱨᱟ ᱨᱮᱜᱮ ᱟᱵᱚ ᱢᱮᱱᱟᱜ ᱵᱚᱱᱟ᱾ ᱱᱤᱡᱮ ᱥᱟᱱᱛᱟᱲ ᱡᱟᱹᱛᱤ ᱟᱞᱚᱢ ᱫᱤᱥᱟᱹ ᱦᱤᱡᱩᱜᱼᱟ᱾ ᱥᱟᱱᱛᱟᱲ, ᱥᱟᱱᱛᱟᱲ ᱡᱟᱹᱛᱤ ᱟᱞᱚᱢ ᱵᱤᱵᱟᱹᱫᱚᱜᱼᱟ, ᱟᱢ ᱜᱮᱠᱚ ᱮᱲᱮ ᱢᱮᱭᱟ, ᱟᱢ ᱜᱮᱠᱚ ᱡᱮᱰᱮᱫ ᱢᱮᱭᱟ᱾ ᱱᱚᱣᱟ ᱫᱚ ᱟᱹᱰᱤ ᱥᱟᱹᱨᱤ ᱠᱟᱛᱷᱟ ᱠᱟᱱᱟ᱾ ᱟᱹᱵᱤᱱ ᱡᱮ ᱞᱟᱹᱭ ᱥᱟᱱᱛᱟᱲ, ᱥᱟᱱᱛᱟᱲ ᱡᱟᱹᱛᱤ ᱟᱞᱚᱵᱤᱱ ᱵᱤᱵᱟᱹᱫᱚᱜᱼᱟ, ᱢᱮᱱᱠᱷᱟᱱ ᱱᱚᱰᱮ ᱡᱮᱢᱚᱱ ᱧᱮᱞᱚᱜ ᱠᱟᱱᱟ ᱥᱟᱱᱛᱟᱲ ᱯᱟᱨᱜᱟᱱᱟ ᱨᱮᱜᱮ, ᱦᱮᱸ ᱥᱮ, ᱥᱴᱩᱰᱮᱱᱴ ᱤᱭᱩᱱᱤᱭᱚᱱ ᱠᱚ ᱠᱤᱪᱷᱩ ᱜᱟᱱ ᱠᱚᱞᱮᱡᱽ ᱠᱚᱲᱟ ᱜᱤᱫᱽᱨᱟᱹ ᱠᱩᱲᱤ ᱜᱤᱫᱽᱨᱟᱹ ᱠᱚ ᱱᱚᱝᱠᱟ ᱠᱚ ᱞᱟᱹᱭ ᱦᱚᱪᱚᱭᱮᱫᱼᱟ ᱡᱮ ᱵᱟᱝᱟ ᱟᱵᱚ ᱱᱚᱣᱟ ᱡᱟᱦᱟᱸ ᱚᱞ ᱪᱤᱠᱤ ᱛᱮ ᱱᱤᱛᱚᱜ ᱡᱟᱦᱟᱸ ᱠᱟᱜᱚᱡᱽ ᱚᱞᱚᱜᱚᱜ ᱠᱟᱱᱟ, ᱮᱱᱠᱷᱟᱱ ᱱᱚᱣᱟ ᱫᱚ ᱟᱵᱚ ᱠᱚ ᱞᱟᱹᱜᱤᱫ ᱟᱹᱰᱤ ᱠᱚᱥᱴᱚ ᱦᱩᱭᱩᱜ ᱠᱟᱱᱟ, ᱚᱱᱠᱟ ᱠᱚ ᱞᱟᱹᱭ ᱦᱚᱪᱚᱭᱟ, ᱟᱠᱚᱣᱟᱜ ᱢᱮᱱ ᱱᱟᱦᱟᱜ, ᱦᱮᱸ ᱥᱮ᱾ ᱟᱨ ᱩᱱᱠᱩ ᱱᱚᱣᱟ ᱠᱚ ᱞᱟᱹᱭᱟ ᱡᱮ ᱵᱟᱝᱟ ᱱᱚᱣᱟ ᱤᱫᱤ ᱛᱮ ᱟᱵᱚᱨᱮᱱ ᱥᱟᱱᱛᱟᱲ ᱦᱚᱲ ᱦᱩᱭ ᱫᱟᱲᱮᱭᱟᱜᱼᱟ ᱪᱟᱹᱠᱨᱤ ᱵᱟᱹᱠᱨᱤ ᱠᱚᱦᱚᱸ ᱟᱵᱚ ᱢᱟᱱᱮ ᱡᱟᱦᱟᱸᱭ ᱠᱚ ᱥᱟᱱᱛᱟᱲ ᱛᱮ ᱠᱚ ᱜᱮᱭᱟᱱ ᱥᱮᱭᱟᱱ ᱨᱮᱦᱚᱸ ᱵᱟᱠᱚ ᱧᱟᱢᱮᱫᱼᱟ, ᱦᱮᱸ ᱥᱮ᱾ ᱮᱠᱪᱩᱭᱮᱞᱤ ᱩᱱᱠᱩᱣᱟᱜ ᱞᱟᱹᱭ ᱠᱟᱱᱟ ᱚᱱᱠᱟ᱾ ᱛᱚ ᱮᱠᱪᱩᱭᱮᱞᱤ ᱟᱹᱵᱤᱱ ᱱᱩᱠᱩ ᱞᱟᱹᱜᱤᱫ ᱛᱮ ᱟᱹᱵᱤᱱ ᱪᱮᱫ ᱥᱟᱸᱫᱮᱥ ᱵᱤᱱ ᱮᱢᱟ? ᱱᱩᱠᱩ ᱞᱟᱹᱜᱤᱫ ᱛᱮ ᱱᱤᱭᱟᱹ ᱥᱟᱸᱫᱮᱥ ᱜᱮᱞᱮ ᱮᱢᱟ, ᱱᱩᱠᱩ ᱫᱚ ᱚᱞᱪᱤᱠᱤ ᱵᱟᱝ ᱠᱚ ᱵᱟᱲᱟᱭᱟ᱾ ᱵᱟᱝ ᱠᱚ ᱵᱟᱲᱟᱭᱟ᱾ ᱱᱩᱠᱩ ᱫᱚ ᱮᱴᱟᱜ ᱰᱟᱦᱟᱨ ᱠᱚ ᱥᱟᱵ ᱟᱠᱟᱜᱼᱟ᱾ ᱦᱮᱸ, ᱥᱮᱫᱟᱭ, ᱟᱵᱚ ᱫᱚ ᱧᱮᱞ ᱢᱮ, ᱥᱮᱫᱟᱭ ᱠᱷᱚᱱᱟᱜ ᱜᱮ, ᱤᱝᱨᱮᱡᱽ ᱥᱟᱥᱚᱱ ᱠᱷᱚᱱᱟᱜ ᱜᱮ ᱟᱵᱚ ᱫᱚ ᱰᱤᱵᱷᱟᱭᱤᱰ ᱮᱱᱰ ᱨᱩᱞ ᱡᱟᱦᱟᱸ ᱢᱮᱱᱟᱜᱼᱟ, ᱦᱚᱲ ᱦᱟᱹᱴᱤᱧ ᱠᱚᱢᱟ, ᱪᱷᱤᱛᱤ ᱵᱤᱛᱤ ᱠᱚᱢᱟ ᱟᱨ ᱯᱷᱟᱭᱫᱟ ᱩᱴᱷᱟᱹᱣ ᱢᱟ, ᱱᱚᱣᱟ ᱢᱮᱱᱟᱜᱼᱟ᱾ ᱟᱫᱚ ᱟᱵᱚ ᱜᱮ ᱵᱟᱵᱚᱱ ᱵᱩᱡᱷᱟᱹᱣᱮᱫ ᱫᱚ᱾ ᱩᱱᱠᱩ ᱦᱚᱸ ᱡᱟᱦᱟᱸ ᱰᱟᱦᱟᱨ ᱜᱮᱠᱚ ᱥᱟᱵ ᱟᱠᱟᱫ, ᱢᱮᱱᱠᱷᱟᱱ ᱱᱩᱱ ᱢᱟᱨᱟᱝ ᱜᱩᱨᱩ ᱜᱚᱢᱠᱮ ᱥᱤᱧ ᱪᱟᱸᱫᱚ ᱠᱟᱱ, ᱱᱩᱭᱟᱜ ᱫᱚ ᱪᱮᱫᱟᱜ ᱯᱮ ᱥᱤᱧ ᱪᱟᱸᱫᱚ ᱨᱟᱠᱟᱵ ᱥᱟᱶᱛᱮ ᱱᱚᱣᱟ ᱯᱨᱳᱜᱨᱟᱢ ᱤᱧ ᱧᱮᱞᱮᱫᱼᱟ, ᱜᱤᱫᱽᱨᱟᱹ ᱠᱚ ᱦᱤᱡᱩᱜ ᱡᱚᱠᱷᱚᱱ ᱧᱮᱞᱮᱫ ᱠᱚᱣᱟ ᱡᱮ ᱵᱟᱝᱟ ᱥᱟᱭᱠᱮᱞ ᱛᱮ ᱛᱟᱲᱟᱢ ᱛᱮᱠᱚ ᱦᱤᱡᱩᱜ ᱠᱟᱱᱟ ᱨᱟᱹᱥᱠᱟᱹ ᱜᱮ᱾ ᱟᱨ ᱱᱚᱰᱮ ᱡᱩᱫᱤ ᱞᱟᱭᱤᱱ ᱯᱮ ᱧᱮᱞᱟ ᱛᱚ ᱟᱹᱰᱤ ᱡᱷᱟᱹᱞ ᱞᱟᱭᱤᱱ ᱢᱮᱱᱟᱜᱼᱟ᱾ ᱵᱩᱨᱩ ᱡᱟᱦᱮᱨ ᱟᱭᱳ ᱦᱤᱨᱞᱟᱹ᱾ ᱦᱤᱨᱞᱟᱹ᱾ ᱢᱟᱨᱟᱝ ᱵᱩᱨᱩ ᱡᱟᱦᱮᱨ ᱟᱭᱳ ᱦᱤᱨᱞᱟᱹ᱾ ᱵᱚᱦᱩᱛ ᱜᱟᱱ ᱱᱚᱰᱮ ᱯᱟᱹᱴᱷᱩᱣᱟᱹ ᱠᱚᱠᱚ ᱦᱮᱡ ᱟᱠᱟᱱᱟ᱾ ᱛᱚ ᱢᱤᱫᱴᱟᱝ ᱱᱚᱣᱟ ᱢᱟᱪᱮᱫ ᱜᱚᱢᱠᱮ ᱟᱹᱰᱤ ᱢᱟᱨᱟᱝ ᱩᱯᱨᱩᱢ ᱠᱟᱱᱟ, ᱟᱨ ᱟᱥᱟᱭᱟᱞᱤᱧ ᱡᱮ ᱵᱟᱝᱟ ᱱᱚᱣᱟ ᱯᱨᱳᱜᱨᱟᱢ ᱮᱠᱫᱚᱢ ᱥᱚᱯᱷᱚᱞᱚᱜᱼᱟ, ᱦᱮᱸ ᱥᱮ, ᱮᱠᱫᱚᱢ 100% ᱥᱚᱯᱷᱚᱞᱚᱜᱼᱟ᱾ ᱛᱚ ᱢᱟᱲᱟᱝᱟᱜ ᱯᱨᱳᱜᱨᱟᱢ ᱟᱵᱚ ᱵᱚᱱ ᱧᱮᱞᱟ, ᱴᱷᱤᱠ ᱜᱮᱭᱟ? ᱦᱮᱸ ᱥᱮ, ᱪᱚᱞᱤᱭᱮ᱾ ᱛᱚ ᱱᱩᱠᱩ ᱠᱟᱹᱴᱤᱡ ᱞᱟᱭᱤᱱ ᱥᱮᱫ ᱵᱤᱱ ᱧᱮᱞ ᱠᱚᱣᱟ ᱡᱮ ᱵᱟᱝᱟ ᱛᱤᱱᱟᱹᱜ ᱜᱟᱱ ᱱᱚᱰᱮ ᱡᱮᱢᱚᱱ ᱢᱮᱱᱟᱜ ᱠᱚᱣᱟ᱾ ᱱᱚᱣᱟ ᱯᱮ ᱧᱮᱞᱮᱫ ᱠᱚᱜᱮᱭᱟ, ᱦᱮᱸ ᱥᱮ? ᱱᱚᱰᱮ ᱵᱮᱥᱤ ᱠᱟᱨᱛᱮ ᱛᱤᱨᱞᱟᱹ ᱠᱚᱣᱟᱜ ᱵᱷᱟᱜᱤᱫᱟᱨᱤ ᱢᱮᱱᱟᱜᱼᱟ ᱱᱚᱰᱮ᱾ ᱢᱟᱨᱟᱝ ᱵᱩᱨᱩ ᱡᱟᱦᱮᱨ ᱟᱭᱳ ᱦᱤᱨᱞᱟᱹ᱾ ᱦᱤᱨᱞᱟᱹ ᱢᱟᱨᱟᱝ ᱵᱩᱨᱩ ᱡᱟᱦᱮᱨ ᱟᱭᱳ ᱦᱤᱨᱞᱟᱹ᱾ ᱦᱤᱨᱞᱟᱹ ᱢᱟᱨᱟᱝ ᱵᱩᱨᱩ ᱡᱟᱦᱮᱨ ᱟᱭᱳ ᱦᱤᱨᱞᱟᱹ᱾ ᱚᱞ ᱜᱩᱨᱩ ᱥᱮᱨᱢᱟ ᱯᱩᱨᱤ ᱠᱷᱚᱱ ᱛᱷᱩᱢᱟᱱ ᱢᱮ᱾ ᱛᱷᱩᱢᱟᱱ ᱢᱮ, ᱛᱷᱩᱢᱟᱱ ᱢᱮ᱾ ᱥᱮᱨᱢᱟ ᱯᱩᱨᱤ ᱠᱷᱚᱱ ᱛᱷᱩᱢᱟᱱ ᱢᱮ᱾ ᱛᱷᱩᱢᱟᱱ ᱢᱮ, ᱛᱷᱩᱢᱟᱱ ᱢᱮ᱾ ᱥᱮᱨᱢᱟ ᱯᱩᱨᱤ ᱠᱷᱚᱱ ᱛᱷᱩᱢᱟᱱ ᱢᱮ᱾ ᱛᱷᱩᱢᱟᱱ ᱢᱮ, ᱛᱷᱩᱢᱟᱱ ᱢᱮ᱾ ᱚᱞ ᱜᱩᱨᱩ ᱚᱛᱢᱟ ᱯᱟᱛᱟᱞ ᱠᱷᱚᱱ ᱨᱟᱠᱟᱵ ᱢᱟ᱾ ᱨᱟᱠᱟᱵ ᱢᱟ, ᱨᱟᱠᱟᱵ ᱢᱟ᱾ ᱚᱛᱢᱟ ᱯᱟᱛᱟᱞ ᱠᱷᱚᱱ ᱨᱟᱠᱟᱵ ᱢᱟ᱾ ᱨᱟᱠᱟᱵ ᱢᱟ, ᱨᱟᱠᱟᱵ ᱢᱟ᱾ ᱚᱛᱢᱟ ᱯᱟᱛᱟᱞ ᱠᱷᱚᱱ ᱨᱟᱠᱟᱵ ᱢᱟ᱾ ᱯᱟᱹᱨᱥᱤ ᱛᱟᱢ᱾ ᱩᱨᱩᱢ ᱛᱟᱢ, ᱩᱨᱩᱢ ᱛᱟᱢ᱾ ᱚᱞ ᱛᱟᱢ ᱯᱟᱹᱨᱥᱤ ᱛᱟᱢ᱾ ᱩᱨᱩᱢ ᱛᱟᱢ, ᱩᱨᱩᱢ ᱛᱟᱢ᱾ ᱚᱞ ᱛᱟᱢ ᱯᱟᱹᱨᱥᱤ ᱛᱟᱢ᱾ ᱩᱨᱩᱢ ᱛᱟᱢ, ᱩᱨᱩᱢ ᱛᱟᱢ᱾ ᱡᱟᱹᱛᱤ ᱛᱟᱢ, ᱫᱷᱚᱨᱚᱢ ᱛᱟᱢ᱾ ᱫᱚᱦᱚᱭ ᱛᱟᱢ, ᱫᱚᱦᱚᱭ ᱛᱟᱢ᱾ ᱫᱚᱦᱚᱭ